ᱜᱚᱢᱠᱮ, ᱢᱮᱱᱮᱫᱼᱟ ᱞᱤᱧ, ᱱᱚᱜᱼᱚᱭ ᱡᱮ ᱟᱹᱵᱤᱱ ᱢᱟ ᱵᱟᱦᱨᱮ ᱯᱨᱳᱜᱨᱟᱢ ᱠᱚᱦᱚᱸ ᱠᱚ ᱤᱫᱤᱭᱮᱫ ᱵᱤᱱ ᱜᱮᱭᱟ ᱥᱮᱨᱮᱧ ᱵᱟᱠᱷᱨᱟ ᱛᱮ, ᱛᱟᱨᱯᱚᱨᱮ ᱡᱟᱛᱨᱟ ᱠᱚᱨᱮ ᱵᱤᱱ ᱥᱮᱨᱮᱧᱮᱫ ᱜᱮᱭᱟ᱾ ᱟᱫᱚ ᱪᱮᱫ ᱞᱮᱠᱟᱱᱟᱜ ᱠᱚᱵᱤᱱ ᱥᱮᱨᱮᱧᱟ ᱚᱱᱟ ᱠᱚᱨᱮ? ᱚᱸᱰᱮ ᱫᱚ ᱞᱟᱵᱷ ᱥᱚᱝ ᱜᱮ ᱪᱟᱞᱟᱜᱼᱟ, ᱡᱟᱛᱨᱟ ᱪᱮ ᱵᱟᱝᱜᱮ ᱱᱚᱝᱠᱟ ᱠᱮᱥᱮᱴ ᱨᱮᱠᱚᱨᱰᱤᱝ ᱠᱚ ᱦᱩᱭᱩᱜᱼᱟ᱾ ᱱᱤᱛᱚᱜ ᱞᱟᱵᱷ ᱥᱚᱝ ᱜᱮ ᱦᱩᱭᱩᱜᱼᱟ, ᱵᱟᱠᱷᱟᱱ ᱥᱳᱥᱟᱞ ᱥᱚᱝ ᱠᱚ ᱦᱩᱭᱩᱜ ᱜᱮᱭᱟ, ᱵᱟᱝ ᱱᱤᱛᱚᱜ ᱫᱚ ᱵᱟᱝ ᱜᱮ᱾ ᱟᱵᱚᱣᱟᱜ ᱴᱨᱮᱰᱤᱥᱚᱱᱟᱞ ᱦᱚᱸ ᱵᱤᱵᱷᱤᱱᱱᱚ ᱯᱨᱚᱠᱟᱨ ᱚᱱᱠᱟ, ᱟᱨ ᱚᱱᱠᱟᱱ ᱵᱟᱛᱚᱲᱟᱜ ᱫᱚ ᱵᱟᱵᱚᱱ ᱥᱮᱨᱮᱧᱮᱫ ᱫᱚ, ᱡᱮ ᱯᱚᱨᱤᱵᱟᱨ ᱵᱟᱠᱚ ᱟᱸᱡᱚᱢ ᱫᱟᱲᱮᱭᱟᱜ ᱞᱮᱠᱟᱱᱟᱜ ᱥᱮᱨᱮᱧ ᱠᱚᱫᱚ ᱟᱹᱞᱤᱧ ᱴᱷᱮᱱ ᱫᱚ ᱵᱟᱹᱪᱩᱜ ᱟᱱᱟ᱾ ᱵᱷᱟᱜᱮ ᱱᱟᱯᱟᱭ ᱥᱮᱨᱮᱧ ᱜᱮ ᱵᱮᱥᱛᱮ ᱟᱸᱡᱚᱢ ᱟᱵᱚᱱ, ᱢᱤᱫ ᱫᱷᱟᱣ ᱛᱮ ᱫᱩᱲᱩᱵ ᱠᱟᱛᱮ ᱪᱮᱫ ᱞᱮᱠᱟ ᱪᱮᱫ ᱞᱮᱠᱟ ᱵᱟᱝᱟ, ᱡᱟᱦᱟᱸ ᱞᱮᱠᱟ ᱱᱚᱣᱟ ᱢᱮᱱᱟᱜᱼᱟ, ᱢᱤᱫᱴᱟᱝ ᱴᱮᱞᱟᱨ ᱠᱟᱱᱟ᱾ ᱟᱨ ᱜᱚᱢᱠᱮ, ᱱᱚᱜᱼᱚᱭ ᱥᱮᱨᱮᱧ ᱠᱚᱵᱤᱱ ᱟᱬᱛᱤᱭᱟ ᱥᱴᱮᱡᱽ ᱠᱚᱨᱮ, ᱛᱚ ᱪᱮᱫ ᱞᱮᱠᱟ ᱚᱱᱟ ᱠᱚᱨᱮ ᱨᱮᱥᱯᱚᱱᱥ ᱵᱤᱱ ᱧᱟᱢᱟ? ᱪᱮᱫ ᱞᱮᱠᱟ ᱠᱚ ᱵᱤᱱ ᱨᱟᱹᱥᱠᱟᱹ ᱦᱚᱪᱚ ᱠᱚᱣᱟ? ᱟᱹᱰᱤ ᱪᱚᱨᱚᱠ, ᱟᱹᱰᱤ ᱪᱚᱨᱚᱠ, ᱟᱹᱰᱤ ᱵᱮᱥ, ᱟᱹᱰᱤ ᱱᱟᱯᱟᱭ᱾ ᱟᱹᱞᱤᱧᱟᱜ ᱥᱮᱨᱮᱧ ᱛᱮ ᱮᱱᱮᱡ ᱟᱠᱚ, ᱠᱷᱩᱵ ᱠᱚ ᱮᱱᱮᱡᱟ, ᱠᱷᱩᱵ ᱠᱚ ᱨᱟᱹᱥᱠᱟᱹᱭᱟ ᱟᱹᱞᱤᱧ ᱥᱟᱶ ᱥᱟᱶ ᱛᱮᱦᱚᱸ ᱟᱠᱚ ᱦᱚᱸ, ᱚᱰᱤᱭᱮᱱᱥ ᱠᱚᱦᱚᱸ, ᱫᱚᱨᱥᱚᱠ ᱠᱚᱦᱚᱸ᱾ ᱟᱪᱪᱷᱟ᱾ ᱦᱮᱸ᱾ ᱦᱳᱭ, ᱟᱨ ᱛᱟᱦᱞᱮ ᱟᱹᱵᱤᱱ ᱱᱚᱜᱼᱚᱭ ᱡᱮ ᱥᱮᱨᱮᱧ ᱟᱸᱡᱚᱢ ᱟᱠᱟᱫ ᱟᱞᱮ ᱱᱟᱦᱟᱜ ᱱᱤᱛᱚᱜ ᱫᱷᱟᱹᱨᱤᱡ, ᱡᱮ ᱥᱚᱨᱠᱟᱨᱤ ᱥᱤᱨᱯᱟᱹ, ᱢᱟᱱᱮ ᱥᱚᱨᱠᱟᱨ ᱯᱟᱦᱴᱟ ᱥᱮᱱ ᱠᱷᱚᱱ ᱦᱚᱸ ᱥᱟᱨᱦᱟᱣ ᱠᱚᱵᱤᱱ ᱧᱟᱢ ᱟᱠᱟᱫᱼᱟ, ᱵᱟᱝ ᱱᱚᱜᱼᱚᱭ ᱟᱵᱚᱣᱟᱜ ᱡᱟᱦᱟᱸ ᱠᱚᱨᱮ ᱯᱨᱳᱜᱨᱟᱢ ᱠᱚᱵᱤᱱ ᱪᱟᱞᱟᱜᱼᱟ, ᱚᱱᱟ ᱠᱚᱨᱮ ᱦᱚᱸ ᱥᱤᱨᱯᱟᱹ ᱠᱚᱠᱚ ᱮᱢ ᱟᱠᱟᱫ ᱵᱤᱱᱟ᱾ ᱟᱫᱚ ᱚᱠᱟ ᱞᱮᱠᱟᱱᱟᱜ ᱥᱤᱨᱯᱟᱹ ᱠᱚᱠᱚ ᱮᱢ ᱟᱠᱟᱫ ᱵᱤᱱᱟ? ᱯᱨᱳᱜᱨᱟᱢ ᱯᱤᱨᱤᱭᱚᱰ ᱠᱚᱨᱮ ᱫᱚ ᱚᱱᱟ ᱥᱤᱨᱯᱟᱹ ᱡᱤᱱᱤᱥ ᱫᱚ ᱵᱟᱹᱪᱩᱜ ᱟᱹᱱᱤᱡ᱾ ᱟᱪᱪᱷᱟ᱾ ᱟᱹᱞᱤᱧ ᱱᱤᱛᱚᱝ ᱡᱮ ᱡᱟᱦᱟᱸᱭ ᱚᱱᱮ ᱮᱱᱟᱝ ᱵᱟᱹᱞᱤᱧ ᱢᱮᱱ ᱠᱮᱜᱼᱟ? ᱟᱹᱞᱤᱧ ᱞᱟᱹᱭ ᱛᱮᱞᱤᱧ ᱵᱷᱩᱞ ᱟᱠᱟᱫᱼᱟ, ᱥᱤᱨᱯᱟᱹ ᱫᱚ ᱵᱟᱝᱟ, ᱥᱟᱨᱦᱟᱣ᱾ ᱡᱟᱦᱟᱸ ᱠᱤ ᱟᱹᱞᱤᱧ ᱜᱮ ᱞᱟᱹᱭ ᱛᱮ ᱱᱟᱦᱟᱜ ᱞᱤᱧ ᱵᱷᱩᱞ ᱜᱚᱫ ᱟᱠᱟᱫᱼᱟ᱾ ᱟᱪᱪᱷᱟ, ᱴᱷᱤᱠ ᱜᱮᱭᱟ᱾ ᱪᱮᱫ ᱞᱮᱠᱟ ᱥᱟᱨᱦᱟᱣ ᱠᱚᱠᱚ ᱮᱢ ᱟᱠᱟᱫ ᱵᱤᱱᱟ? ᱟᱫᱚ ᱚᱱᱟᱜᱮ ᱞᱟᱹᱭ ᱟᱹᱵᱤᱱ ᱠᱟᱱᱟ᱾ ᱟᱹᱞᱤᱧ ᱡᱚᱠᱷᱚᱱ ᱞᱤᱧ ᱟᱫ ᱞᱮᱱᱟ ᱛᱟᱦᱮᱸ ᱫᱚ, ᱛᱟᱞᱟᱨᱮ ᱜᱮᱯ ᱨᱮᱞᱤᱧ ᱛᱟᱦᱮᱸ ᱠᱟᱱᱟ᱾ ᱟᱪᱪᱷᱟ᱾ ᱩᱱ ᱥᱚᱢᱚᱭ ᱫᱚ ᱵᱷᱟᱭᱨᱚᱵ ᱢᱟᱦᱟᱨᱟᱡᱽ ᱟᱨ ᱟᱵᱚ ᱢᱟᱹᱡᱷᱤ ᱜᱚᱢᱠᱮ ᱠᱟᱹᱱᱦᱩᱨᱟᱢ ᱴᱩᱰᱩ, ᱟᱪᱪᱷᱟ᱾ ᱞᱟᱹᱠᱷᱟᱹᱭ ᱨᱤᱱᱤᱡ᱾ ᱟᱫᱚ ᱱᱩᱠᱩ ᱫᱤᱭᱮ ᱜᱮ ᱯᱟᱸᱡᱟ ᱧᱟᱢ ᱠᱟᱛᱮ ᱟᱹᱞᱤᱧ ᱫᱚ ᱥᱚᱨᱵᱚ ᱯᱨᱚᱛᱷᱚᱢ ᱫᱚᱠᱚ ᱤᱫᱤ ᱠᱮᱫ ᱞᱤᱧᱟ ᱫᱤᱞᱞᱤ᱾ ᱟᱪᱪᱷᱟ᱾ ᱫᱤᱞᱞᱤ ᱨᱮ ᱥᱟᱨᱦᱟᱣ ᱞᱤᱧ ᱧᱟᱢ ᱠᱮᱜᱼᱟ CRPF camp ᱨᱮ᱾ ᱟᱪᱪᱷᱟ᱾ ᱚᱸᱰᱮ ᱛᱟᱦᱮᱸ ᱠᱟᱱᱟᱭ ᱠᱚᱢᱟᱱᱰᱮᱱᱴ ᱥᱩᱨᱮᱱᱫᱚᱨ ᱢᱮᱦᱨᱟ᱾ ᱟᱪᱪᱷᱟ᱾ ᱟᱨ ᱥᱚᱱᱛᱳᱥ ᱠᱩᱢᱟᱨ ᱥᱟᱨᱟᱥ, ᱩᱱᱠᱩ ᱦᱚᱦᱚᱣᱟᱫ ᱞᱤᱧᱟ ᱠᱚ᱾ ᱚᱸᱰᱮ ᱜᱮ ᱥᱟᱨᱦᱟᱣ ᱢᱟᱹᱱ ᱡᱚᱛᱚᱱᱟᱜ ᱞᱤᱧ ᱧᱟᱢ ᱠᱮᱜᱼᱟ ᱯᱩᱭᱞᱩ ᱥᱴᱟᱨᱴᱤᱝ ᱨᱮᱜᱮ᱾ ᱟᱪᱪᱷᱟ᱾ ᱚᱱᱟ 2023 ᱥᱮᱯᱴᱮᱢᱵᱚᱨ, ᱚᱱᱟ 4 ᱛᱟᱹᱨᱤᱠᱷ ᱛᱟᱦᱮᱸ ᱠᱟᱱᱟ 2023 ᱨᱮ᱾ ᱮᱦᱚᱵ ᱫᱚ ᱛᱟᱹᱞᱤᱧ ᱱᱤᱛᱚᱝ ᱫᱚ ᱨᱤᱣᱟᱡᱽ ᱫᱚᱦᱲᱟ ᱞᱤᱧ ᱦᱮᱡ ᱟᱠᱟᱱᱟ 2023 ᱠᱷᱚᱱ ᱜᱮ, ᱥᱮᱯᱴᱮᱢᱵᱚᱨ 2023, ᱥᱮᱯᱴᱮᱢᱵᱚᱨ 4 ᱛᱟᱹᱨᱤᱠᱷ᱾ ᱟᱪᱪᱷᱟ᱾ 4 ᱛᱟᱹᱨᱤᱠᱷ ᱠᱷᱚᱱ ᱚᱸᱰᱮ ᱜᱮᱞᱤᱧ ᱪᱟᱞᱟᱣ ᱮᱱᱟ, CRP camp ᱠᱚ ᱦᱚᱦᱚᱣᱟᱫ ᱞᱤᱧᱟ᱾ ᱟᱨ ᱚᱸᱰᱮ ᱜᱮ ᱥᱟᱨᱦᱟᱣ ᱮᱢᱟᱱ ᱦᱮᱱ ᱛᱮᱱ ᱢᱟᱹᱱ ᱥᱚᱱᱢᱟᱱ ᱡᱚᱛᱚᱱᱟᱜ ᱞᱤᱧ ᱧᱟᱢ ᱠᱮᱜᱼᱟ, ᱯᱞᱟᱥ ᱢᱳᱢᱮᱱᱴᱳ ᱠᱚ ᱟᱨ ᱡᱚᱛᱚᱱᱟᱜ ᱠᱚ ᱮᱢᱟ ᱞᱤᱧ ᱛᱮ ᱩᱱᱤ ᱥᱟᱞᱟᱜ ᱜᱮ ᱡᱟᱹᱥᱛᱤ ᱥᱟᱨᱦᱟᱣ ᱫᱚᱞᱤᱧ ᱧᱟᱢ ᱟᱠᱟᱫᱼᱟ᱾ ᱟᱨ ᱟᱹᱰᱤ ᱵᱮᱥ ᱞᱤᱧ ᱵᱩᱡᱷᱟᱹᱣ ᱠᱮᱜᱼᱟ ᱞᱤᱧ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ, ᱟᱨ ᱡᱟᱦᱟᱸ ᱞᱮ ᱟᱸᱡᱚᱢ ᱟᱠᱟᱫᱼᱟ, ᱟᱹᱵᱤᱱ ᱫᱚ ᱨᱟᱥᱴᱨᱚᱯᱚᱛᱤ ᱯᱩᱨᱚᱥᱠᱟᱨ ᱦᱚᱸᱵᱤᱱ ᱧᱟᱢ ᱟᱠᱟᱫᱼᱟ᱾ ᱨᱟᱥᱴᱨᱚᱯᱚᱛᱤ ᱯᱩᱨᱚᱥᱠᱟᱨ ᱫᱚ ᱵᱟᱹᱞᱤᱧ ᱧᱟᱢ ᱟᱠᱟᱫᱼᱟ, ᱮᱲᱮ ᱠᱟᱛᱷᱟ ᱵᱟᱹᱞᱤᱧ ᱢᱮᱱᱟ᱾ ᱪᱮᱫ ᱞᱟᱹᱜᱤᱫ ᱨᱟᱥᱴᱨᱚᱯᱚᱛᱤ ᱵᱷᱚᱵᱚᱱ ᱨᱮᱫᱚ ᱞᱤᱧ ᱛᱟᱦᱮᱸ ᱠᱟᱱᱟ ᱢᱤᱫ ᱥᱚᱯᱛᱟ᱾ ᱟᱫᱚ ᱚᱱᱟ ᱯᱩᱨᱚᱥᱠᱟᱨ ᱫᱚ ᱱᱟᱦᱟᱜ ᱟᱹᱰᱤ ᱞᱚᱜᱚᱱ ᱜᱮ ᱱᱟᱦᱟᱜ ᱧᱟᱢ ᱨᱮᱱᱟᱜ ᱢᱮᱱᱟᱜᱼᱟ, ᱵᱟᱝ ᱢᱮᱱᱛᱮ ᱫᱚ ᱵᱟᱝᱟ, ᱱᱤᱛᱚᱝ ᱚᱱᱟ ᱨᱮᱱᱟᱜ ᱦᱚᱸ ᱛᱚᱲ ᱡᱷᱚᱲ ᱪᱟᱞᱟᱜ ᱠᱟᱱᱟ᱾ ᱟᱪᱪᱷᱟ᱾ ᱟᱨ ᱛᱟᱨᱯᱚᱨᱮ ᱚᱱᱟ ᱤᱫᱤ ᱠᱟᱛᱮ ᱢᱤᱫ ᱥᱚᱯᱛᱟ ᱞᱤᱧ ᱛᱟᱦᱮᱸ ᱠᱟᱱᱟ ᱨᱟᱥᱴᱨᱚᱯᱚᱛᱤ ᱵᱷᱚᱵᱚᱱ ᱨᱮ᱾ ᱟᱪᱪᱷᱟ᱾ ᱵᱟᱠᱚ ᱧᱟᱯᱟᱢ ᱦᱚᱪᱚᱣᱟᱜ ᱞᱤᱧᱟ᱾ ᱟᱪᱪᱷᱟ᱾ ᱚᱸᱰᱮ ᱜᱮ, ᱟᱨ ᱛᱟᱨᱯᱚᱨᱮ ᱤᱱᱟᱹ ᱯᱚᱨᱮ ᱫᱚ ᱞᱮ ᱦᱮᱡ ᱮᱱᱟ᱾ ᱚᱱᱟ ᱤᱫᱤ ᱠᱟᱛᱮ ᱵᱟᱠᱚ ᱧᱟᱯᱟᱢ ᱦᱚᱪᱚᱣᱟᱜ ᱞᱤᱧᱟ ᱡᱮ ᱯᱩᱨᱚᱥᱠᱟᱨ ᱵᱟᱝ ᱧᱟᱢ ᱟᱠᱟᱱ ᱫᱚ᱾ ᱟᱪᱪᱷᱟ᱾ ᱯᱨᱟᱭᱤᱡᱽ ᱵᱟᱝ ᱧᱟᱢ ᱟᱠᱟᱱ ᱫᱚ᱾ ᱟᱪᱪᱷᱟ, ᱟᱪᱪᱷᱟ᱾ ᱚᱱᱟ ᱤᱫᱤ ᱠᱟᱛᱮ ᱟᱫᱚ ᱵᱟᱠᱚ ᱧᱟᱯᱟᱢ ᱦᱚᱪᱚᱣᱟᱜ ᱞᱤᱧᱟ᱾ ᱟᱨ ᱛᱟᱦᱞᱮ ᱚᱠᱟ ᱠᱚᱨᱮ ᱚᱱᱠᱟᱱᱟᱜ ᱢᱟᱹᱱ ᱠᱚᱫᱚ ᱵᱤᱱ ᱧᱟᱢ ᱟᱠᱟᱜᱼᱟ? ᱟᱵᱚ ᱢᱟᱹᱱ ᱫᱚᱞᱤᱧ ᱧᱟᱢ ᱟᱠᱟᱫᱼᱟ ᱮᱥᱮᱠᱟ ᱯᱟᱦᱴᱟ ᱥᱮᱫ ᱠᱷᱚᱱ ᱞᱤᱧ ᱧᱟᱢ ᱟᱠᱟᱫᱼᱟ, ᱡᱷᱟᱲᱠᱷᱚᱸᱰ ᱨᱮᱜᱮ, ᱩᱲᱤᱥᱥᱟ ᱨᱮᱞᱤᱧ ᱧᱟᱢ ᱟᱠᱟᱫᱼᱟ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱠᱷᱚᱱ ᱞᱤᱧ ᱧᱟᱢ ᱟᱠᱟᱫᱼᱟ, ᱟᱹᱰᱤ ᱟᱭᱢᱟ, ᱟᱹᱰᱤ ᱟᱭᱢᱟ ᱞᱤᱧ ᱧᱟᱢ ᱟᱠᱟᱫᱼᱟ᱾ ᱨᱟᱹᱥᱠᱟᱹ ᱟᱭᱥᱯᱷᱟ, ᱟᱹᱰᱤ ᱜᱟᱱ ᱚᱱᱠᱟ ᱢᱳᱢᱮᱱᱴᱳ ᱠᱚ ᱥᱟᱶᱛᱮ ᱢᱚᱛᱞᱚᱵ ᱢᱟᱹᱱ ᱠᱚᱠᱚ ᱮᱢ ᱟᱠᱟᱫ ᱞᱤᱧᱟ᱾ ᱟᱪᱪᱷᱟ᱾ ᱦᱮᱸ, ᱢᱳᱢᱮᱱᱴᱳ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱨᱟᱹᱥᱠᱟᱹ ᱟᱭᱥᱯᱷᱟ, ᱱᱚᱣᱟ ᱫᱚ ᱴᱟᱴᱟ ᱠᱚᱨᱮ ᱛᱟᱦᱮᱸ ᱠᱟᱱᱟ᱾ ᱠᱤᱲᱤ ᱠᱚᱪᱟ ᱟᱞᱮ ᱡᱷᱟᱲᱠᱷᱚᱸᱰ ᱨᱮᱫᱚ ᱱᱚᱣᱟ ᱫᱚ ᱮᱥᱮᱠᱟ ᱠᱷᱚᱱ ᱜᱮ, ᱟᱨ ᱚᱞ ᱡᱷᱟᱲᱠᱷᱚᱸᱰ ᱥᱟᱨᱱᱟ ᱫᱷᱚᱨᱚᱢ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱠᱷᱚᱱ ᱫᱚ, ᱚᱸᱰᱮ ᱠᱷᱚᱱ ᱟᱹᱰᱤ ᱟᱭᱢᱟ ᱢᱟᱹᱱ ᱞᱤᱧ ᱦᱟᱢᱮᱴ ᱟᱠᱟᱣᱱᱟ᱾ ᱟᱫᱚ ᱜᱚᱢᱠᱮ, ᱚᱱᱟ ᱢᱟᱹᱱ ᱠᱚ ᱧᱟᱢ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱟᱜᱼᱟ? ᱟᱨᱚ ᱵᱟᱹᱲᱛᱤ ᱢᱟᱱᱮ ᱥᱮᱨᱮᱧ ᱥᱮᱱ ᱨᱟᱹᱥᱠᱟᱹ ᱵᱤᱱ ᱧᱟᱢ ᱠᱮᱜᱼᱟ ᱥᱮ ᱪᱮᱫ ᱞᱮᱠᱟ? ᱦᱮᱸ, ᱦᱮᱸ᱾ ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ ᱱᱤᱛᱚᱝ ᱟᱨᱦᱚᱸ ᱥᱮᱨᱮᱧ ᱯᱟᱦᱴᱟ ᱥᱮᱫ ᱠᱷᱚᱱ, ᱢᱚᱛᱞᱚᱵ ᱥᱮᱨᱮᱧ ᱯᱟᱦᱴᱟ ᱜᱮ ᱟᱨ ᱱᱤᱛᱚᱝ ᱫᱚ ᱞᱤᱧ ᱨᱟᱠᱟᱵ ᱥᱟᱱᱟᱭᱮᱫ ᱞᱤᱧᱟ ᱟᱨᱦᱚᱸ ᱪᱮᱦᱨᱟ ᱪᱮᱦᱨᱟ ᱱᱤᱭᱟᱹ ᱱᱤᱛᱚᱝ ᱱᱟᱣᱟ ᱱᱟᱣᱟ ᱜᱤᱫᱟᱹᱨ ᱠᱚ ᱞᱟᱹᱜᱤᱫ ᱥᱮᱨᱮᱧ ᱠᱚ ᱟᱹᱜᱩ ᱠᱟᱛᱮ ᱞᱤᱧ ᱟᱨᱦᱚᱸ ᱫᱚᱦᱲᱟ ᱞᱤᱧ ᱦᱤᱡᱩᱜᱼᱟ᱾ ᱪᱮᱫ ᱞᱮᱠᱟ ᱥᱮᱨᱮᱧ ᱫᱚᱨᱠᱟᱨᱚᱜ ᱠᱟᱱᱟ, ᱪᱮᱫ ᱞᱮᱠᱟ ᱟᱵᱚ ᱥᱮᱨᱣᱟ ᱨᱮᱱᱟᱜ ᱪᱮᱫ ᱞᱮᱠᱟ ᱠᱚ ᱥᱮᱨᱮᱧᱟ, ᱫᱚᱝ, ᱞᱟᱜᱽᱲᱮ, ᱵᱟᱦᱟ, ᱥᱚᱦᱨᱟᱭ, ᱪᱮ ᱵᱟᱝᱜᱮ? ᱦᱮᱸ᱾ ᱵᱮᱥ, ᱚᱱᱮ ᱚᱱᱠᱟᱱ ᱥᱮᱨᱮᱧ ᱠᱚ ᱱᱟᱦᱟᱜ ᱟᱹᱜᱩ ᱠᱟᱛᱮ ᱞᱤᱧ ᱦᱤᱡᱩᱜᱼᱟ᱾ ᱦᱳᱭ, ᱛᱟᱦᱞᱮ ᱟᱹᱵᱤᱱ ᱫᱚ ᱚᱱᱟ ᱴᱨᱮᱰᱤᱥᱚᱱᱟᱞ ᱥᱮᱨᱮᱧ ᱠᱚᱜᱮ ᱵᱮᱥᱤᱨ ᱵᱷᱟᱜᱽ ᱫᱚᱵᱤᱱ ᱥᱮᱨᱮᱧ ᱛᱟᱵᱚᱱᱟ? ᱦᱮᱸ, ᱴᱨᱮᱰᱤᱥᱚᱱᱟᱞ ᱦᱚᱸ ᱟᱨ ᱢᱚᱰᱟᱨᱱ ᱦᱚᱸ, ᱟᱹᱞᱤᱧ ᱫᱚ ᱚᱞ ᱤᱱ ᱚᱞ᱾ ᱚᱞ ᱤᱱ ᱚᱞ᱾ ᱟᱨ ᱮᱴᱟᱜ ᱟᱲᱟᱝ ᱛᱮᱦᱚᱸ, ᱦᱤᱱᱫᱤ ᱠᱚᱛᱮ ᱦᱚᱸᱵᱤᱱ ᱥᱮᱨᱮᱧ ᱜᱮᱭᱟ? ᱦᱤᱱᱫᱤ, ᱵᱟᱝᱞᱟ, ᱩᱲᱤᱭᱟ, ᱡᱟᱦᱟᱸ ᱜᱮ ᱦᱩᱭᱩᱜ᱾ ᱛᱟᱦᱞᱮ ᱜᱚᱢᱠᱮ, ᱢᱤᱫᱴᱟᱝ ᱚᱱᱟ ᱫᱚ ᱟᱞᱮ ᱛᱚᱨᱚᱯ ᱠᱷᱚᱱᱟᱜ, ᱢᱟᱱᱮ ᱡᱟᱦᱟᱸᱭ ᱧᱮᱧᱮᱞᱤᱭᱟᱹ ᱠᱚ, ᱟᱞᱮ ᱯᱟᱥᱴᱟ ᱠᱷᱚᱱᱟᱜ ᱟᱨᱫᱟᱥ ᱛᱟᱦᱮᱱ ᱠᱟᱱᱟ᱾ ᱛᱟᱦᱞᱮ ᱟᱹᱵᱤᱱ ᱦᱤᱱᱫᱤ, ᱵᱟᱝᱞᱟ ᱡᱚᱛᱚ, ᱢᱟᱱᱮ ᱞᱮᱝᱜᱩᱭᱮᱡᱽ ᱛᱮᱜᱮ ᱵᱤᱱ ᱥᱮᱨᱮᱧᱮᱜᱼᱟ, ᱛᱟᱦᱞᱮ ᱢᱤᱫᱴᱟᱝ ᱦᱤᱱᱫᱤ ᱥᱮᱨᱮᱧ ᱦᱚᱸ, ᱟᱵᱚ ᱡᱮᱦᱮᱛᱩ ᱡᱷᱟᱲᱠᱷᱚᱸᱰ ᱥᱮᱫ ᱨᱮᱱ ᱦᱚᱸ ᱱᱟᱦᱟᱜ ᱠᱚ ᱟᱸᱡᱚᱢ ᱜᱮᱭᱟ, ᱟᱫᱚ ᱦᱤᱱᱫᱤ ᱥᱮᱨᱮᱧ ᱡᱷᱟᱲᱠᱷᱚᱸᱰ ᱥᱮᱫ ᱨᱮᱱ ᱫᱚ ᱰᱷᱮᱨ ᱱᱟᱦᱟᱜ ᱠᱚ ᱯᱷᱮᱵᱟᱨᱟ ᱛᱚ, ᱚᱱᱟᱛᱮ ᱦᱤᱱᱫᱤ ᱥᱮᱨᱮᱧ ᱦᱚᱸ ᱢᱤᱫᱴᱟᱝ ᱵᱤᱱ ᱥᱮᱨᱮᱧ ᱟᱸᱡᱚᱢᱟ᱾ ᱴᱷᱤᱠ ᱜᱮᱭᱟ᱾ ᱪᱮᱫ ᱞᱮᱠᱟᱱ ᱫᱷᱟᱨᱟ ᱞᱤᱧ ᱥᱮᱨᱮᱧᱟ? ᱯᱤᱠᱪᱟᱨ ᱨᱮᱱᱟᱜ ᱜᱮ ᱵᱟᱝ ᱥᱮ? ᱦᱳᱭ, ᱟᱹᱵᱤᱱᱟᱜ ᱠᱩᱥᱤ ᱞᱮᱠᱟ᱾ ᱟᱞᱮ ᱢᱟ ᱱᱟᱦᱟᱜ ᱵᱟᱞᱮ ᱵᱟᱲᱟᱭᱟ ᱚᱠᱟ ᱞᱮᱠᱟᱱᱟᱜ ᱠᱚᱵᱤᱱ ᱥᱮᱨᱮᱧᱟ᱾ ᱟᱫᱚ ᱟᱹᱵᱤᱱᱟᱜ ᱠᱩᱥᱤ ᱞᱮᱠᱟ ᱛᱮᱜᱮ᱾ ᱠᱚᱲᱟ ᱟᱲᱟᱝ ᱛᱮᱜᱮ ᱞᱤᱧ ᱟᱸᱡᱚᱢ ᱟᱵᱚᱱ ᱠᱟᱱᱟ, ᱦᱮᱸ ᱥᱮ? ᱴᱷᱤᱠ ᱜᱮᱭᱟ, ᱚᱱᱟ ᱫᱚ, ᱠᱚᱲᱟ, ᱟᱪᱪᱷᱟ, ᱦᱮᱸ᱾ ᱟᱫᱚ ᱯᱚᱨᱮ ᱨᱮᱱᱟᱜ ᱤᱱᱴᱟᱨᱵᱷᱤᱭᱩ ᱨᱮ ᱱᱟᱦᱟᱜ ᱟᱫᱚ ᱤᱭᱟᱹ ᱛᱮᱫᱚ ᱥᱮᱨᱮᱧ ᱟᱵᱚᱱ ᱵᱤᱱ ᱱᱟᱦᱟᱜ ᱯᱷᱤᱢᱮᱞ ᱟᱲᱟᱝ ᱛᱮᱫᱚ᱾ ᱦᱳ, ᱦᱳ, ᱞᱟ, ᱞᱟ, दिल दीवाना बिन सजना के माने ना, दिल दीवाना। ᱫᱤᱣᱟᱱᱟ ᱵᱤᱱ ᱥᱟᱡᱽᱱᱟ ᱠᱤ ᱢᱟᱱᱮ ᱱᱟ᱾ ᱭᱮ ᱵᱟᱫᱞᱟ ᱦᱟᱭ ᱥᱟᱢᱡᱷᱟᱱᱮ ᱥᱮ ᱥᱟᱢᱡᱷᱮ ᱱᱟ, ᱭᱮ ᱯᱟᱜᱽᱞᱟ ᱦᱟᱭ ᱥᱟᱢᱡᱷᱟᱱᱮ ᱥᱮ ᱥᱟᱢᱡᱷᱮ ᱱᱟ᱾ ᱫᱤᱞ ᱫᱤᱣᱟᱱᱟ ᱵᱤᱱ ᱥᱟᱡᱽᱱᱟ ᱠᱮ ᱢᱟᱱᱮ ᱱᱟ, ᱭᱮ ᱯᱟᱜᱽᱞᱟ ᱦᱟᱭ ᱥᱟᱢᱡᱷᱟᱱᱮ ᱥᱮ ᱥᱟᱢᱡᱷᱮ ᱱᱟ, ᱭᱮ ᱯᱟᱜᱽᱞᱟ ᱦᱟᱭ ᱥᱟᱢᱡᱷᱟᱱᱮ ᱥᱮ ᱥᱟᱢᱡᱷᱮ ᱱᱟ᱾ ᱟᱫᱚ ᱚᱱᱟ ᱜᱮ ᱢᱟᱥᱮ, ᱚᱱᱟ ᱯᱷᱤᱢᱮᱞ ᱟᱲᱟᱝ ᱛᱮ ᱢᱤᱫ ᱞᱟᱭᱤᱱ ᱥᱮᱨᱮᱧ ᱢᱮ᱾ ᱢᱮᱜᱷ ᱵᱟᱫᱚᱞ ᱥᱳᱵᱷᱟᱭ ᱞᱮᱠᱷᱤ ᱨᱮ, ᱨᱮ ᱵᱳᱞᱳ, ᱢᱮᱜᱷ ᱵᱟᱫᱚᱞ ᱥᱳᱵᱷᱟᱭ ᱞᱮᱠᱷᱤ ᱨᱮ᱾ ᱢᱮᱜᱷ ᱵᱟᱫᱚᱞ ᱥᱳᱵᱷᱟᱭ ᱞᱮᱠᱷᱤ ᱨᱮ, ᱨᱮ ᱵᱳᱞᱳ, ᱢᱮᱜᱷ ᱵᱟᱫᱚᱞ ᱥᱳᱵᱷᱟᱭ ᱞᱮᱠᱷᱤ ᱨᱮ᱾ ᱢᱚᱱᱚᱨ ᱜᱩᱛᱤ ᱟᱭ ᱞᱮᱱᱟᱭ, ᱢᱚᱱᱚᱨ ᱜᱩᱛᱤ ᱟᱭ ᱞᱮᱱᱟᱭ, ᱢᱚᱱ ᱡᱟᱣ ᱥᱨᱤ ᱢᱚᱨᱤ ᱨᱮ ᱵᱳᱞᱳ, ᱢᱮᱜᱷ ᱵᱟᱫᱚᱞ ᱥᱳᱵᱷᱟᱭ ᱞᱮᱠᱷᱤ ᱨᱮ᱾ ᱢᱮᱜᱷ ᱵᱟᱫᱚᱞ ᱥᱳᱵᱷᱟᱭ ᱞᱮᱠᱷᱤ ᱨᱮ, ᱨᱮ ᱵᱳᱞᱳ, ᱢᱮᱜᱷ ᱵᱟᱫᱚᱞ ᱥᱳᱵᱷᱟᱭ ᱞᱮᱠᱷᱤ ᱨᱮ᱾ ᱢᱮᱜᱷ ᱵᱟᱫᱚᱞ ᱥᱳᱵᱷᱟᱭ ᱞᱮᱠᱷᱤ ᱨᱮ, ᱨᱮ ᱵᱳᱞᱳ, ᱢᱮᱜᱷ ᱵᱟᱫᱚᱞ ᱥᱳᱵᱷᱟᱭ ᱞᱮᱠᱷᱤ ᱨᱮ᱾ ᱟᱹᱰᱤ ᱢᱚᱡᱽ, ᱟᱹᱰᱤ ᱢᱚᱡᱽ ᱵᱮᱱ ᱥᱮᱨᱮᱧᱮᱫ ᱵᱚᱱᱟ᱾ ᱦᱮᱸ, ᱟᱹᱰᱤ ᱨᱟᱹᱥᱠᱟᱹ ᱵᱩᱡᱷᱟᱹᱣ ᱮᱱᱟ᱾ ᱚᱨᱠᱮᱥᱴᱨᱟ ᱠᱚᱨᱮ ᱫᱚ ᱡᱟᱦᱟᱸᱭ ᱠᱚ ᱢᱮᱱ ᱠᱷᱟᱡ ᱫᱚ᱾ ᱟᱪᱪᱷᱟ, ᱢᱟᱱᱮ ᱚᱱᱟ ᱡᱟᱦᱟᱸᱭ ᱠᱚ ᱱᱟᱦᱟᱜ ᱠᱚ ᱟᱨᱫᱟᱥ ᱠᱷᱟᱱ ᱫᱚ, ᱩᱱ ᱥᱚᱢᱚᱭ ᱚᱱᱠᱟᱱᱟᱜ ᱠᱚᱵᱤᱱ ᱥᱮᱨᱮᱧ ᱵᱟᱲᱟ ᱟᱠᱚᱣᱟ᱾ ᱟᱨ ᱛᱟᱦᱞᱮ ᱱᱤᱛᱚᱜ ᱫᱚ ᱜᱚᱢᱠᱮ ᱚᱠᱟ ᱞᱮᱠᱟᱱᱟᱜ ᱠᱚ ᱟᱫᱚ ᱵᱤᱱ ᱥᱮᱨᱮᱧᱮᱜᱼᱟ ᱟᱹᱵᱤᱱ? ᱱᱤᱛᱚᱜ ᱢᱟ ᱯᱷᱤᱢᱮᱞ ᱟᱲᱟᱝ ᱛᱮᱢᱟ ᱱᱤᱛ ᱢᱟ ᱵᱟᱵᱤᱱ ᱥᱮᱨᱮᱧᱮᱜᱼᱟ᱾ ᱵᱟᱹᱞᱤᱧ ᱥᱮᱨᱮᱧᱮᱜᱼᱟ, ᱱᱤᱛᱚᱜ ᱫᱚᱞᱤᱧ ᱵᱚᱱᱫᱚ ᱦᱟᱛᱟᱲ ᱠᱟᱜᱼᱟ᱾ ᱦᱤᱡᱩᱜᱼᱟ ᱚᱱᱟ ᱫᱚᱨ ᱦᱤᱡᱩᱜᱼᱟ ᱡᱮ ᱵᱚᱲᱦᱮᱜ ᱟᱹᱞᱤᱧ ᱟᱨᱞᱤᱧ ᱥᱮᱨᱮᱧᱟ ᱟᱨᱞᱤᱧ ᱟᱸᱡᱚᱢ ᱟᱠᱚᱣᱟ, ᱦᱳᱭ, ᱱᱤᱭᱩ ᱡᱮᱱᱟᱨᱮᱥᱚᱱ ᱠᱚ ᱱᱟᱦᱟᱜ᱾ ᱦᱳᱭ, ᱛᱟᱦᱞᱮ ᱜᱚᱢᱠᱮ, ᱱᱤᱛᱚᱜ ᱢᱟᱱᱮ ᱦᱟᱞᱮ ᱨᱮ ᱪᱮᱫ ᱞᱮᱠᱟᱱ ᱠᱮᱥᱮᱴ ᱠᱚ ᱥᱮ ᱱᱚᱣᱟ ᱵᱷᱤᱰᱤᱭᱳ ᱠᱚ ᱵᱤᱱ ᱵᱮᱱᱟᱣ ᱟᱠᱟᱫᱼᱟ? ᱦᱮᱸ᱾ ᱚᱱᱠᱟᱱᱟᱜ ᱠᱚ ᱪᱮᱫ ᱠᱚ, ᱚᱱᱟ ᱜᱮ ᱠᱟᱹᱴᱤᱡ ᱫᱤᱥᱚᱢ ᱦᱚᱲ ᱠᱚ ᱞᱟᱹᱭ ᱟᱸᱡᱚᱢ ᱟᱠᱚ ᱛᱟᱵᱚᱱ ᱠᱷᱟᱡ ᱵᱤᱱ ᱵᱷᱟᱹᱜᱤ ᱠᱚᱜᱼᱟ᱾ ᱟᱫᱚ ᱚᱱᱟ ᱢᱟ ᱴᱷᱤᱠ ᱜᱮᱵᱤᱱ ᱢᱮᱱᱮᱜᱼᱟ᱾ ᱟᱹᱞᱤᱧ ᱫᱚ ᱱᱟᱣᱟᱱᱟᱜ ᱥᱮᱨᱮᱧ ᱫᱚ ᱱᱤᱛᱚᱝ ᱪᱮᱫ ᱞᱟᱹᱜᱤᱫ ᱵᱟᱹᱞᱤᱧ ᱥᱮᱨᱮᱧᱟ? ᱱᱤᱛᱚᱝ ᱴᱨᱮᱠ ᱵᱮᱱᱟᱣ ᱟᱠᱟᱱᱟ, ᱱᱤᱛᱚᱝ ᱵᱷᱚᱭᱮᱥ ᱰᱟᱞᱟ ᱵᱟᱹᱠᱤ ᱢᱮᱱᱟᱜ ᱟᱠᱟᱫᱼᱟ᱾ ᱵᱟᱝᱟ, ᱟᱫᱚ ᱚᱱᱠᱟᱱᱟᱜ ᱫᱚ ᱛᱚᱵᱮ ᱟᱞᱚᱵᱤᱱ ᱥᱮᱨᱮᱧᱟ, ᱡᱟᱦᱟᱸ ᱠᱚ ᱟᱹᱵᱤᱱᱟᱜ ᱟᱹᱣᱨᱤ ᱱᱟᱦᱟᱜ ᱩᱪᱷᱟᱹᱱᱚᱜᱼᱟ, ᱚᱱᱠᱟᱱᱟᱜ ᱫᱚ ᱟᱞᱚᱵᱤᱱ ᱥᱮᱨᱮᱧᱟ᱾ ᱢᱟᱨᱮᱱᱟᱜ ᱥᱮᱨᱮᱧ ᱢᱟ ᱤᱭᱩᱴᱩᱵᱽ ᱨᱮᱜᱮ ᱵᱚᱱ ᱧᱮᱞ ᱧᱟᱢᱮᱜᱼᱟ, ᱥᱩᱨ ᱥᱟᱱᱛᱟᱲᱤ ᱪᱮᱱᱮᱞ ᱨᱮᱜᱮ᱾ ᱟᱨ ᱪᱮᱫ ᱞᱤᱧ ᱢᱮᱱᱟ? ᱟᱫᱚ ᱮᱱᱛᱮ ᱨᱮᱦᱚᱸ ᱢᱤᱫᱴᱟᱝ ᱜᱟᱱ ᱡᱩᱫᱤ ᱵᱤᱱ ᱥᱮᱨᱮᱧ ᱟᱵᱚᱱ ᱠᱷᱟᱱ ᱫᱚ ᱵᱷᱟᱹᱜᱤ ᱠᱚᱜᱼᱟ ᱦᱩᱱᱟᱹᱝ, ᱚᱱᱟ ᱠᱚᱢᱟ ᱡᱚᱛᱚ ᱜᱮ ᱱᱟᱦᱟᱜ ᱠᱚ ᱧᱮᱞᱮᱜᱼᱟ᱾ ᱴᱷᱤᱠ ᱜᱮᱭᱟ, ᱴᱷᱤᱠ ᱜᱮᱭᱟ, ᱢᱟᱨᱮᱱᱟᱜ ᱜᱮᱞᱤᱧ ᱫᱚᱦᱲᱟ ᱧᱚᱜᱮᱜᱼᱟ ᱛᱟᱦᱞᱮ᱾ ᱱᱤᱛᱚᱜ ᱫᱚ ᱵᱟᱝᱟ, ᱚᱱᱠᱟᱱ ᱟᱫᱚ ᱦᱤᱡᱩᱜ ᱠᱟᱱᱟ, ᱦᱮᱸ? ᱦᱳᱭ, ᱟᱫᱚ ᱢᱟᱨᱮᱱᱟᱜ ᱠᱚᱢᱟ ᱡᱚᱛᱚ ᱱᱟᱦᱟᱜ ᱚᱱᱟ ᱤᱭᱩᱴᱤᱭᱩᱵᱽ ᱨᱮᱵᱤᱱ ᱟᱲᱟᱜ ᱟᱠᱟᱫᱼᱟ, ᱮᱱᱠᱷᱟᱱ ᱚᱱᱟ ᱢᱟ ᱡᱚᱛᱚ ᱜᱮᱠᱚ ᱟᱸᱡᱚᱢᱮᱫ ᱛᱟᱵᱤᱱ ᱜᱮᱭᱟ᱾ ᱡᱟᱦᱟᱸ ᱵᱟᱝ ᱟᱲᱟᱜ ᱟᱠᱟᱱᱟ, ᱦᱳᱭ, ᱚᱱᱠᱟᱱᱟᱜ ᱢᱤᱫᱴᱟᱝ ᱵᱟᱨ ᱠᱩᱞᱦᱤ ᱜᱟᱱ ᱵᱤᱱ ᱥᱮᱨᱮᱧ ᱟᱸᱡᱚᱢ ᱠᱷᱟᱱ, ᱯᱩᱨᱟᱹ ᱫᱚ ᱵᱟᱝ ᱨᱮᱦᱚᱸ ᱵᱟᱨ ᱠᱩᱞᱦᱤ ᱜᱟᱱ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱦᱟᱹᱱᱤ ᱫᱟᱹᱭᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱦᱟᱹᱱᱤ ᱫᱟᱹᱭᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱟᱠᱷᱲᱟ ᱢᱟ ᱟᱠᱷᱲᱟ, ᱛᱟᱞᱟ ᱠᱩᱞᱦᱤ ᱟᱠᱷᱲᱟ᱾ ᱦᱟᱹᱱᱤ ᱫᱟᱹᱭᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱦᱟᱹᱱᱤ ᱫᱟᱹᱭᱱᱟᱭ ᱰᱚᱵᱚᱜ ᱟᱹᱫᱤᱧ ᱦᱟᱲᱟᱢ ᱠᱟᱠᱲᱟ᱾ ᱤᱪᱟᱹᱜ ᱦᱟᱹᱠᱩ ᱢᱟᱹᱡᱷᱤ ᱦᱟᱲᱟᱢ, ᱨᱚᱴᱮ ᱢᱟ ᱫᱟᱨᱚᱜᱟ᱾ ᱤᱪᱟᱹᱜ ᱦᱟᱹᱠᱩ ᱵᱤᱪᱟᱹᱨᱤᱭᱟᱹ, ᱨᱚᱴᱮ ᱢᱟ ᱫᱟᱨᱚᱜᱟ᱾ ᱰᱟᱹᱴᱠᱟᱹ ᱦᱟᱹᱠᱩᱭ ᱡᱟᱶᱟᱭᱮᱱᱟ ᱦᱤᱨᱚᱢ ᱪᱮᱛᱟᱱ ᱨᱮ᱾ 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 ᱱᱚᱜᱼᱚ ᱱᱚᱝᱠᱟ ᱱᱚᱝᱠᱟ ᱥᱮᱨᱮᱧ ᱦᱟᱲᱟᱢ ᱦᱚᱲ ᱫᱚ ᱱᱚᱝᱠᱟ ᱞᱮ ᱥᱮᱨᱮᱧ ᱛᱟᱦᱮᱸᱫ᱾ ᱟᱹᱰᱤ ᱢᱚᱡᱽ ᱥᱮᱨᱮᱧ ᱵᱤᱱ ᱥᱮᱨᱮᱧ ᱠᱮᱜᱼᱟ, ᱟᱹᱰᱤ ᱢᱚᱡᱽ ᱵᱤᱱ ᱜᱟᱵᱟᱱ ᱟᱠᱟᱜᱼᱟ ᱜᱟᱵᱟᱱ ᱦᱚᱸ᱾ ᱟᱨ ᱱᱚᱝᱠᱟᱱ ᱥᱮᱨᱮᱧ ᱠᱚᱜᱮ ᱛᱚ ᱟᱸᱡᱚᱢ ᱢᱟ ᱵᱩᱡᱷᱟᱹᱣ ᱟᱵᱚ, ᱢᱟᱱᱮ ᱢᱟᱲᱟᱝ ᱡᱟᱢᱟᱱᱟ ᱨᱮᱫᱚ ᱱᱚᱝᱠᱟᱱᱟᱜ ᱠᱚᱜᱮ ᱯᱟᱞᱮᱱ ᱦᱟᱸᱜ ᱠᱚ ᱥᱮᱨᱮᱧᱮᱫ ᱛᱟᱦᱮᱱᱟ, ᱢᱟᱱᱮ ᱱᱤᱛᱚᱜ ᱡᱟᱦᱟᱸ ᱞᱤᱧ ᱞᱟᱹᱭᱟ ᱢᱚᱰᱟᱨᱱ ᱥᱮᱨᱮᱧ ᱠᱚ ᱥᱮᱨᱮᱧᱮᱜᱼᱟ, ᱚᱱᱟ ᱢᱚᱰᱟᱨᱱ ᱦᱤᱡᱩᱜ ᱞᱟᱦᱟ ᱨᱮᱫᱚ ᱯᱟᱞᱮᱱ ᱠᱷᱟᱱ ᱱᱚᱝᱠᱟᱱᱟᱜ ᱥᱮᱨᱮᱧ ᱠᱚᱜᱮ ᱰᱷᱮᱨ ᱠᱚ ᱯᱷᱮᱵᱟᱨᱮᱫ ᱛᱟᱦᱮᱱᱟ ᱦᱚᱲ, ᱱᱚᱝᱠᱟᱱᱟᱜ ᱠᱚᱜᱮ ᱠᱚ ᱥᱮᱨᱮᱧᱮᱫ ᱛᱟᱦᱮᱸ ᱠᱟᱱᱟ᱾ ᱟᱹᱛᱩ ᱫᱤᱥᱚᱢ ᱨᱮᱫᱚ ᱞᱟᱜᱽᱲᱮ ᱮᱱᱮᱡ ᱠᱚᱨᱮ ᱫᱚ ᱱᱚᱝᱠᱟ ᱜᱮᱞᱮ ᱛᱮᱞᱟ ᱛᱮᱯᱮᱞᱟ ᱢᱮᱱᱟᱜ ᱟᱠᱟᱫ ᱛᱟᱞᱮᱭᱟ᱾ ᱟᱞᱮ ᱞᱟᱦᱟ ᱛᱮᱞᱮ ᱥᱮᱨᱮᱧᱟ, ᱛᱟᱯᱚᱨᱮ ᱱᱟᱪᱚᱱᱤᱭᱟᱹ ᱚᱱᱟ ᱠᱚ ᱛᱮᱞᱟᱭᱟ ᱠᱚ ᱛᱟᱦᱮᱸᱫ ᱠᱚ᱾ ᱦᱳᱭ᱾ ᱟᱨ ᱱᱤᱛᱚᱜ ᱫᱚ ᱱᱚᱝᱠᱟᱱᱟᱜ ᱥᱮᱨᱮᱧ ᱠᱚᱫᱚ ᱟᱫᱚ ᱵᱟᱝ ᱟᱸᱡᱚᱢ ᱧᱟᱢᱚᱜ ᱠᱟᱱᱟ᱾ ᱵᱟᱝ ᱟᱸᱡᱚᱢ ᱧᱟᱢᱚᱜ ᱠᱟᱱᱟ᱾ ᱦᱳᱭ, ᱚᱱᱟ ᱛᱮᱜᱮ ᱠᱟᱹᱴᱤᱡ ᱟᱨᱫᱟᱥ ᱞᱤᱧ ᱫᱚᱦᱚ ᱠᱮᱜᱼᱟ ᱠᱟᱹᱴᱤᱡ᱾ ᱵᱟᱝ, ᱴᱷᱤᱠ ᱜᱮᱭᱟ᱾ ᱚᱱᱠᱟᱱ ᱥᱮᱨᱮᱧ ᱠᱚ ᱠᱟᱹᱴᱤᱡ ᱵᱤᱱ ᱟᱸᱡᱚᱢ ᱟᱵᱚᱱ ᱠᱷᱟᱱ᱾ ᱪᱮᱫ ᱤᱧ ᱠᱩᱞᱤᱭᱮᱭᱟ ᱵᱟᱹᱵᱩ? ᱢᱟ, ᱵᱟᱹᱵᱤᱱ ᱩᱭᱦᱟᱹᱨᱤᱧ ᱠᱷᱟᱱ ᱫᱚ ᱪᱮᱫ? ᱦᱮᱸ? ᱦᱟᱯᱮ ᱦᱚᱴᱚᱜ ᱤᱧ ᱯᱷᱟᱨᱪᱟ ᱞᱮᱜᱮ ᱤᱧᱟᱹᱜ᱾ ᱚᱠᱟ ᱞᱮᱠᱟᱧ, ᱟᱪᱪᱷᱟ, ᱢᱩᱪᱟᱹᱫ ᱨᱮ ᱜᱚᱢᱠᱮ ᱱᱤᱭᱟᱹ ᱜᱮᱞᱤᱧ ᱞᱟᱹᱭᱟ, ᱟᱨ ᱱᱤᱛᱚᱜ ᱨᱤᱱ ᱡᱟᱦᱟᱸᱭ ᱱᱟᱣᱟ ᱡᱩᱣᱟᱹᱱ ᱠᱚ ᱡᱟᱦᱟᱸᱭ ᱠᱚ ᱦᱤᱡᱩᱜ ᱠᱟᱱᱟ ᱮᱱᱮᱡ ᱥᱮᱨᱮᱧ ᱨᱮ, ᱩᱱᱠᱩ ᱞᱟᱹᱜᱤᱫ ᱪᱮᱫ ᱞᱮᱠᱟᱱᱟᱜ ᱥᱟᱸᱫᱮᱥ ᱟᱹᱵᱤᱱ ᱵᱤᱱ ᱪᱟᱞ ᱟᱠᱚᱣᱟ? ᱵᱟᱝ ᱪᱮᱫ ᱞᱮᱠᱟ? ᱟᱨ ᱱᱤᱭᱟᱹ ᱞᱤᱧ ᱞᱟᱹᱭ ᱛᱮᱞᱤᱧ ᱦᱤᱲᱤᱧ ᱠᱮᱜᱼᱟ, ᱛᱟᱦᱞᱮ ᱟᱵᱚᱣᱟᱜ ᱱᱚᱣᱟ ᱡᱟᱦᱟᱸ ᱴᱨᱮᱰᱤᱥᱚᱱᱟᱞ ᱮᱱᱮᱡ ᱥᱮᱨᱮᱧ ᱫᱚ ᱪᱮᱫ ᱞᱮᱠᱟ ᱛᱮᱵᱚ ᱵᱟᱧᱪᱟᱣ ᱫᱚᱦᱚᱭᱟ? ᱟᱯᱮ ᱞᱮᱠᱟᱱ ᱠᱚ ᱦᱚᱲ ᱫᱟᱨᱟᱭ ᱛᱮᱜᱮ, ᱢᱟᱱᱮ ᱟᱯᱮ ᱞᱮᱠᱟᱱ ᱨᱩᱥᱤᱠᱟ ᱡᱟᱦᱟᱸᱭ ᱠᱚ ᱢᱮᱱᱟ, ᱟᱯᱮ ᱞᱮᱠᱟᱱ ᱨᱩᱥᱤᱠᱟ ᱠᱚ ᱫᱟᱨᱟᱭ ᱛᱮᱜᱮ ᱢᱚᱱᱮ ᱦᱚᱭ ᱚᱱᱟ ᱟᱵᱚᱣᱟᱜ ᱴᱨᱮᱰᱤᱥᱚᱱᱟᱞ ᱮᱱᱮᱡ ᱥᱮᱨᱮᱧ ᱫᱚ ᱵᱚ ᱵᱟᱧᱪᱟᱣ ᱫᱟᱲᱮᱭᱟᱜ ᱠᱷᱟᱱ ᱵᱟᱧᱪᱟᱣᱼᱟ᱾ ᱟᱨ ᱵᱟᱝᱠᱷᱟᱱ ᱫᱚ ᱵᱟᱹᱭ ᱵᱟᱹᱭᱛᱮ ᱱᱤᱛᱚᱜ ᱢᱟ ᱡᱟᱦᱟᱸ ᱵᱚ ᱧᱮᱞ ᱧᱟᱢᱮᱜᱼᱟ, ᱢᱟᱞᱚᱴ ᱤᱫᱤᱜ ᱠᱟᱱ ᱛᱟᱵᱚᱱᱟ ᱟᱵᱚᱱᱟᱜ ᱱᱚᱣᱟ ᱴᱨᱮᱰᱤᱥᱚᱱᱟᱞ ᱮᱱᱮᱡ ᱥᱮᱨᱮᱧ ᱫᱚ᱾ ᱟᱨ ᱟᱵᱚᱨᱮᱱ ᱱᱟᱣᱟ ᱡᱩᱣᱟᱹᱱ ᱠᱚᱢᱟ ᱟᱹᱰᱤ ᱪᱷᱤᱞᱠᱟᱹ ᱪᱷᱤᱞᱠᱤᱜ ᱠᱟᱱ ᱛᱟᱵᱚᱱᱟ ᱠᱚ᱾ ᱚᱱᱟ ᱢᱟ ᱠᱟᱛᱷᱟ ᱠᱟᱱ ᱜᱮᱭᱟ᱾ ᱦᱳᱭ, ᱟᱫᱚ ᱚᱱᱟ ᱛᱮᱞᱤᱧ ᱞᱟᱹᱭᱫᱟ, ᱩᱱᱠᱩ ᱪᱮᱫ ᱞᱮᱠᱟᱱ ᱥᱟᱸᱫᱮᱥ ᱵᱤᱱ ᱮᱢᱟ ᱠᱚᱣᱟ, ᱪᱮᱫ ᱞᱮᱠᱟᱛᱮ ᱵᱚ ᱵᱟᱧᱪᱟᱣ ᱫᱚᱦᱚᱭᱟ ᱟᱵᱚᱣᱟᱜ ᱱᱚᱣᱟ ᱴᱨᱮᱰᱤᱥᱚᱱᱟᱞ ᱮᱱᱮᱡ ᱥᱮᱨᱮᱧ, ᱩᱱᱠᱩ ᱞᱟᱹᱜᱤᱫ ᱛᱮᱜᱮ ᱟᱹᱵᱤᱱ ᱢᱤᱫᱴᱟᱝ ᱥᱟᱸᱫᱮᱥ᱾ ᱱᱟᱦᱟᱜ ᱛᱤᱨᱞᱟᱹ ᱠᱚ ᱞᱟᱹᱜᱤᱫ ᱦᱚᱸ ᱱᱟᱯᱟᱭ ᱥᱚᱱᱫᱮᱥ, ᱟᱨ ᱵᱟᱹᱵᱩ ᱠᱚ ᱞᱟᱹᱜᱤᱫ ᱦᱚᱸ ᱱᱟᱯᱟᱭ ᱥᱚᱱᱫᱮᱥ ᱜᱮ, ᱵᱟᱹᱵᱩ ᱜᱤᱫᱽᱨᱟᱹ ᱠᱚ ᱞᱟᱹᱜᱤᱫ ᱟᱨ ᱠᱩᱲᱤ ᱜᱤᱫᱽᱨᱟᱹ ᱠᱚ ᱞᱟᱹᱜᱤᱫ ᱦᱚᱸ, ᱡᱮ ᱟᱠᱷᱲᱟ ᱨᱮ, ᱟᱹᱞᱤᱧᱟᱜ ᱢᱮᱱ ᱫᱚ, ᱟᱠᱷᱲᱟ ᱨᱮ, ᱟᱞᱮ ᱟᱹᱛᱩ ᱫᱤᱥᱚᱢ ᱨᱮᱫᱚ ᱟᱠᱷᱲᱟ ᱨᱮ ᱨᱚᱵᱤᱵᱟᱨ ᱫᱤᱱ ᱨᱮ, ᱪᱷᱩᱴᱤ ᱫᱤᱱ ᱨᱮ, ᱠᱟᱹᱢᱤ ᱞᱟᱸᱜᱟ ᱞᱟᱜᱽᱲᱮ ᱮᱱᱮᱡ ᱞᱮ ᱮᱱᱮᱡ ᱜᱮᱭᱟᱞᱮ᱾ ᱟᱫᱚ ᱚᱱᱟ ᱤᱫᱤ ᱠᱟᱛᱮ ᱟᱹᱞᱤᱧᱟᱜ ᱟᱨᱫᱟᱥ ᱡᱮ ᱱᱚᱣᱟ ᱢᱳᱵᱟᱭᱤᱞ ᱪᱮ ᱨᱮᱰᱤᱭᱳ ᱪᱮ ᱚᱱᱟ ᱵᱚᱠᱥ, ᱦᱮᱸ, ᱪᱮ ᱰᱤᱡᱮ ᱯᱷᱤᱡᱮ ᱠᱚᱛᱮ ᱫᱚ ᱵᱟᱵᱚᱱ ᱮᱱᱮᱡᱼᱟ᱾ ᱡᱟᱦᱟᱱᱟᱜ ᱜᱮ ᱮᱱᱮᱡ ᱵᱚᱱ ᱮᱱᱮᱡ ᱠᱷᱟᱱ ᱵᱤᱦᱟ ᱵᱟᱯᱞᱟ ᱠᱚᱨᱮ ᱛᱩᱢᱫᱟᱜ ᱴᱟᱢᱟᱠ ᱟᱛᱮ ᱵᱚᱱ ᱮᱱᱮᱡ ᱢᱟ᱾ ᱟᱨ ᱛᱩᱢᱫᱟᱜ ᱴᱟᱢᱟᱠ ᱛᱮ ᱡᱟᱦᱟᱸ ᱞᱮᱠᱟ ᱨᱟᱹᱥᱠᱟᱹ ᱵᱩᱡᱷᱟᱹᱜᱼᱟ, ᱚᱱᱟ ᱰᱤᱡᱮ ᱥᱟᱣᱩᱱᱰ ᱠᱚᱛᱮ ᱫᱚ ᱚᱱᱠᱟ ᱪᱚᱨᱚᱠ ᱫᱚ ᱵᱟᱭ ᱵᱩᱡᱷᱟᱹᱜᱼᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱥᱮᱨᱣᱟ ᱨᱮ ᱞᱟᱹᱠᱛᱤᱭᱟᱱ ᱡᱤᱱᱤᱥ ᱛᱩᱢᱫᱟᱜ ᱴᱟᱢᱟᱠ, ᱪᱟᱦᱮ ᱵᱟᱦᱟ ᱨᱮ, ᱥᱚᱦᱨᱟᱭ ᱨᱮ, ᱵᱷᱟᱸᱰᱟᱱ ᱨᱮ, ᱵᱟᱯᱞᱟ ᱨᱮ, ᱡᱟᱦᱟᱸ ᱛᱤᱱᱟᱹᱜ ᱜᱮ ᱢᱮᱱᱟᱜᱼᱟ ᱟᱵᱚ ᱥᱮᱨᱣᱟ, ᱛᱩᱢᱫᱟᱜ ᱟᱨ ᱴᱟᱢᱟᱠ ᱡᱩᱫᱤ ᱵᱟᱭ ᱛᱟᱦᱮᱱᱟ, ᱪᱚᱲᱪᱩᱲᱤ, ᱰᱷᱟᱠ ᱟᱨ ᱨᱮᱜᱽᱲᱟ ᱟᱨ ᱜᱷᱚᱱᱴᱟ ᱠᱚ, ᱱᱚᱜᱼᱚ ᱠᱚ ᱥᱮᱪᱮᱫ ᱞᱟᱹᱜᱤᱫ ᱛᱮ᱾ ᱟᱫᱚ ᱱᱚᱣᱟ ᱥᱮᱪᱮᱫ ᱨᱮ ᱟᱭᱢᱟ ᱛᱚ ᱟᱹᱛᱩ ᱫᱤᱥᱚᱢ ᱨᱮ ᱟᱞᱮ ᱫᱚᱠᱚ ᱪᱮᱫ ᱮᱫ ᱠᱚᱜᱮᱭᱟ, ᱟᱨ ᱜᱤᱫᱽᱨᱟᱹ ᱠᱚᱠᱚ ᱱᱤᱛᱚᱝ ᱫᱚᱠᱚ ᱞᱟᱦᱟ ᱤᱫᱤᱜ ᱠᱟᱱ ᱛᱟᱞᱮᱭᱟ, ᱱᱟᱦᱟᱜ ᱨᱮᱱ ᱜᱤᱫᱽᱨᱟᱹ ᱠᱚᱜᱮ, ᱚᱞᱚᱜ ᱯᱟᱲᱦᱟᱣ ᱜᱤᱫᱽᱨᱟᱹ ᱠᱚᱜᱮ᱾ ᱟᱫᱚ ᱱᱤᱛᱚᱝ ᱫᱚ ᱛᱩᱢᱫᱟᱜ ᱴᱟᱢᱟᱠ ᱠᱚᱞᱮ ᱦᱟᱛᱟᱣ ᱟᱠᱟᱫ ᱠᱚᱛᱮ ᱱᱤᱛᱚᱝ ᱫᱚᱠᱚ ᱪᱮᱫᱚᱜ ᱠᱟᱱᱟ, ᱰᱤᱡᱮ ᱫᱚ ᱩᱱᱟᱹᱜ ᱫᱚ ᱵᱟᱠᱚ ᱯᱚᱥᱚᱱᱫᱚᱣᱟᱜ ᱠᱟᱱᱟ᱾ ᱟᱫᱚ ᱩᱱᱠᱩ ᱜᱤᱫᱽᱨᱟᱹ ᱴᱷᱮᱱ ᱟᱥᱚᱜ ᱟᱹᱧ, ᱡᱟᱦᱟᱸ ᱛᱤᱱᱟᱹᱜ ᱜᱮ ᱟᱹᱛᱩ ᱫᱤᱥᱚᱢ ᱪᱟᱞᱟᱣ ᱠᱟᱛᱮ, ᱟᱫᱚ ᱚᱱᱟ ᱫᱚ ᱠᱟᱹᱡ ᱫᱷᱟᱨᱟ ᱫᱚ ᱟᱯᱮ ᱦᱚᱸ ᱪᱟᱯᱚ ᱧᱚᱜᱚᱜ ᱯᱮᱜᱮ ᱟᱨ ᱪᱮᱫ ᱨᱮᱱᱟᱜ ᱯᱮ ᱨᱤᱠᱟᱹᱭ ᱛᱟᱵᱚᱱᱟ᱾ ᱪᱮᱫᱟᱜ ᱵᱟᱠᱷᱟᱱ ᱫᱚ ᱟᱞᱮ ᱞᱮ ᱜᱚᱡ ᱵᱟᱹᱜᱤᱭᱟᱜᱼᱟ, ᱟᱫᱚ ᱚᱠᱚᱭ ᱪᱮᱫ ᱟᱯᱮ ᱛᱟᱵᱚᱱᱟ, ᱦᱮᱸ ᱪᱮ ᱵᱟᱝ? ᱦᱮᱸ ᱛᱚ, ᱱᱚᱣᱟ ᱢᱟ ᱤᱱᱠᱟᱹ ᱛᱮᱜᱮ ᱱᱟᱦᱟᱜ ᱢᱟᱞᱚᱴᱚᱜ ᱠᱟᱱ ᱛᱟᱵᱚᱱᱟ᱾ ᱢᱟᱞᱚᱴᱚᱜ ᱦᱚᱨ ᱨᱮᱜᱮ ᱱᱤᱛᱚᱜ ᱢᱟ ᱞᱟᱦᱟ ᱞᱮᱱᱟ᱾ ᱛᱟᱵᱚᱱ ᱯᱮ, ᱦᱳᱭ, ᱤᱱᱠᱟᱹ ᱜᱮ᱾ ᱟᱨ ᱫᱚᱝ, ᱞᱟᱜᱽᱲᱮ, ᱵᱟᱦᱟ, ᱥᱚᱦᱨᱟᱭ ᱟᱹᱛᱩ ᱫᱤᱥᱚᱢ ᱪᱟᱞᱟᱣ ᱠᱟᱛᱮ ᱟᱨ ᱱᱚᱣᱟ ᱴᱟᱣᱩᱱ ᱮᱨᱤᱭᱟ ᱨᱮ ᱛᱟᱦᱮᱸ ᱠᱟᱛᱮ ᱫᱚ ᱚᱱᱟ ᱥᱮᱪᱮᱫ ᱫᱚ ᱵᱟᱝ ᱯᱮ ᱧᱟᱢ ᱫᱟᱲᱮᱭᱟᱜᱼᱟ ᱵᱟᱹᱵᱩ᱾ ᱟᱪᱪᱷᱟ, ᱛᱟᱦᱞᱮ ᱜᱚᱢᱠᱮ, ᱢᱩᱪᱟᱹᱫ ᱨᱮ ᱱᱤᱭᱟᱹ ᱜᱮᱞᱤᱧ ᱞᱟᱹᱭᱟ, ᱟᱹᱞᱤᱧ ᱛᱚᱨᱚᱯ ᱠᱷᱚᱱ ᱟᱨᱫᱟᱥ, ᱢᱤᱫᱴᱟᱝ ᱢᱩᱪᱟᱹᱫ ᱨᱮ ᱫᱚᱝ ᱥᱮᱨᱮᱧ ᱟᱵᱚᱱ ᱵᱤᱱ, ᱟᱫᱚ ᱚᱱᱟ ᱫᱚᱝ ᱥᱮᱨᱮᱧ ᱜᱮ ᱠᱟᱹᱴᱤᱡ ᱵᱚ ᱟᱸᱡᱚᱢᱟ᱾ ᱫᱚᱝ ᱥᱮᱨᱮᱧ᱾ ᱦᱳᱭ, ᱴᱨᱮᱰᱤᱥᱚᱱᱟᱞ ᱫᱚᱝ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ᱾ ᱠᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱛᱟᱨᱟᱢᱚᱱᱤ ᱫᱚ ᱱᱚᱝᱠᱟᱱ ᱟᱹᱛᱩ ᱫᱤᱥᱚᱢ ᱡᱚᱝ ᱨᱮ, ᱮᱨᱮ ᱫᱩᱞᱟᱹᱲ ᱜᱟᱛᱮ ᱛᱟᱨᱟᱢᱚᱱᱤ ᱫᱚ ᱱᱚᱝᱠᱟᱱ ᱨᱟᱹᱥᱠᱟᱹ ᱡᱚᱝ ᱨᱮ᱾ ᱮᱨᱮ ᱫᱩᱞᱟᱹᱲ ᱜᱟᱛᱮ ᱛᱟᱨᱟᱢᱚᱱᱤ ᱫᱚ ᱱᱚᱝᱠᱟᱱ ᱨᱟᱹᱥᱠᱟᱹ ᱡᱚᱝ ᱨᱮ᱾ ᱵᱩᱱᱩᱢ ᱩᱯᱤ ᱞᱮᱠᱟ ᱫᱤᱱᱮᱢ ᱨᱟᱱᱩ ᱟᱹᱫᱤᱧ, ᱵᱩᱱᱩᱢ ᱩᱯᱤ ᱞᱮᱠᱟ ᱫᱤᱱᱮᱢ ᱨᱟᱱᱩ ᱟᱹᱫᱤᱧ, ᱮᱨᱮ ᱫᱩᱞᱟᱹᱲ ᱜᱟᱛᱮ ᱟᱢ ᱥᱟᱶᱛᱮ ᱤᱧ ᱦᱚᱸᱧ ᱚᱰᱚᱠ ᱪᱟᱞᱟᱜ᱾ ᱮᱨᱮ ᱫᱩᱞᱟᱹᱲ ᱜᱟᱛᱮ ᱟᱢ ᱥᱟᱶᱛᱮ ᱤᱧ ᱦᱚᱸᱧ ᱚᱰᱚᱠ ᱪᱟᱞᱟᱜ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱮᱨᱮ ᱫᱩᱞᱟᱹᱲ ᱜᱟᱛᱮ ᱟᱢ ᱥᱟᱶᱛᱮ ᱤᱧ ᱫᱚ ᱚᱰᱚᱠ ᱪᱟᱞᱟᱜ᱾ ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱟᱹᱰᱤ ᱜᱚᱢᱠᱮ, ᱟᱹᱰᱤ ᱢᱚᱡᱮᱢ ᱥᱮᱨᱮᱧ ᱟᱸᱡᱚᱢᱟᱫ ᱵᱚᱱᱟ, ᱫᱚᱝ ᱥᱮᱨᱮᱧ᱾ ᱟᱫᱚ ᱛᱟᱦᱞᱮ ᱛᱮᱦᱮᱧ ᱞᱮᱠᱟ ᱫᱚ ᱱᱚᱰᱮ ᱜᱮᱵᱚ ᱢᱩᱪᱟᱹᱫᱮᱜᱼᱟ᱾ ᱢᱟ ᱟᱞᱮ ᱛᱚᱨᱚᱯ ᱠᱷᱚᱱᱟᱜ, ᱟᱞᱮ ᱧᱮᱧᱮᱞᱤᱭᱟᱹ ᱛᱚᱨᱚᱯ ᱠᱷᱚᱱᱟᱜ ᱟᱨ ᱟᱹᱞᱤᱧ ᱛᱚᱨᱚᱯ ᱠᱷᱚᱱ ᱦᱚᱸ ᱟᱹᱰᱤ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱡᱚᱦᱟᱨ ᱜᱮ᱾